ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱵᱤᱨᱵᱷᱩᱢ ᱥᱚᱫᱟᱭᱯᱩᱨ ᱪᱚᱱᱰᱤᱯᱩᱨ ᱟᱛᱳ ᱨᱮᱱ ᱟᱹᱫᱤᱵᱟᱹᱥᱤ ᱥᱟᱱᱛᱟᱞ ᱠᱷᱩᱲᱤ ᱠᱷᱟᱹᱫᱽ ᱟᱨ ᱢᱮᱥᱤᱱ ᱠᱷᱟᱹᱛᱤᱨ ᱟᱹᱰᱤ ᱦᱟᱞᱚᱛ ᱨᱮᱠᱚ ᱛᱟᱦᱮᱸ ᱠᱟᱱᱟ᱾ ᱜᱟᱶᱛᱟᱣᱟᱜ ᱠᱩᱨᱩᱢᱩᱴᱩ ᱛᱮ ᱚᱱᱟ ᱥᱚᱞᱦᱮᱭᱮᱱᱟ᱾ ᱵᱤᱨᱵᱷᱩᱢ ᱤᱞᱟᱢᱵᱟᱡᱟᱨ ᱜᱷᱚᱲᱤᱥᱟᱨ ᱨᱮ ᱥᱟᱱᱛᱟᱞ ᱠᱚᱲᱟ ᱜᱟᱰᱟ ᱨᱮ ᱧᱩᱛᱩᱢ ᱵᱟᱝ ᱵᱟᱰᱟᱭᱟᱱ ᱦᱟᱹᱠᱩᱭ ᱥᱟᱵ ᱠᱮᱫᱮᱭᱟ᱾ ᱢᱟᱭᱟᱢ ᱫᱟᱱ ᱟᱠᱷᱲᱟ ᱨᱮ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱮᱱ ᱪᱮᱭᱟᱨᱢᱮᱱ ᱰᱟᱠᱛᱟᱨ ᱥᱤᱵ ᱥᱚᱝᱠᱚᱨ ᱥᱚᱨᱮᱱ ᱟᱨ ᱵᱤᱱᱯᱩᱨ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱨᱟᱦᱞᱟ ᱦᱟᱸᱥᱫᱟ᱾ ᱩᱲᱤᱥᱥᱟ ᱨᱮᱱᱟᱜ ᱢᱚᱭᱩᱨᱵᱷᱚᱸᱡᱽ ᱡᱮᱞᱟ ᱨᱮ ᱯᱮᱥᱟ ᱠᱷᱩᱱᱴᱤ ᱵᱤᱫ ᱨᱮᱱᱟᱜ 4 ᱥᱮᱨᱢᱟ ᱯᱩᱨᱟᱹᱣ, ᱵᱚᱸᱜᱟ ᱵᱩᱨᱩ, ᱮᱱᱮᱡ ᱥᱮᱨᱮᱧ᱾ ᱵᱟᱥ ᱜᱟᱹᱰᱤ ᱛᱮᱠᱚ ᱛᱟᱹᱠᱤᱡ ᱟᱠᱟᱫᱮᱭᱟ ᱵᱟᱵᱩᱞᱟᱞ ᱢᱩᱨᱢᱩ ᱧᱩᱛᱩᱢᱟᱱᱤᱡ ᱢᱚᱴᱚᱨ ᱥᱟᱭᱠᱮᱞ ᱪᱟᱞᱟᱣ ᱛᱮᱱᱤᱡ ᱡᱷᱟᱲᱠᱷᱚᱸᱰ ᱨᱮᱱᱟᱜ ᱜᱚᱰᱰᱟ ᱡᱮᱞᱟ ᱨᱮᱱ᱾ ᱟᱹᱰᱤ ᱫᱤᱱ ᱠᱷᱚᱱ ᱵᱤᱨᱵᱷᱩᱢ ᱡᱮᱞᱟ ᱨᱮᱱᱟᱜ ᱥᱚᱫᱟᱭᱯᱩᱨ ᱛᱷᱟᱱᱟ ᱮᱞᱟᱠᱟ ᱪᱚᱱᱰᱤᱫᱟᱥᱯᱩᱨ ᱟᱛᱳ ᱨᱮᱱ ᱟᱹᱫᱤᱵᱟᱹᱥᱤ ᱥᱟᱱᱛᱟᱞ ᱠᱚ ᱠᱷᱩᱲᱤ ᱠᱷᱟᱹᱫᱽ ᱟᱨ ᱢᱮᱥᱤᱱ ᱢᱮᱱᱟᱜ ᱠᱷᱟᱹᱛᱤᱨ ᱟᱭᱢᱟ ᱞᱮᱠᱟᱱ ᱢᱩᱥᱠᱤᱞ ᱦᱟᱞᱚᱛ ᱨᱮᱠᱚ ᱛᱟᱦᱮᱸ ᱠᱟᱱᱟ᱾ 21 ᱥᱮᱯᱴᱮᱢᱵᱚᱨ 2021 ᱦᱤᱞᱳᱜ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱫᱩᱵᱨᱟᱡᱽᱯᱩᱨ ᱥᱟᱠᱷᱟ ᱨᱮᱱᱟᱜ ᱠᱩᱨᱩᱢᱩᱴᱩ ᱛᱮ ᱢᱤᱫ ᱫᱩᱯᱲᱩᱵ ᱥᱟᱯᱲᱟᱣ ᱦᱩᱭ ᱞᱮᱱᱟ᱾ ᱚᱱᱟ ᱜᱟᱞᱢᱟᱨᱟᱣ ᱨᱮ ᱟᱛᱳ ᱨᱮᱱ ᱦᱚᱲ ᱦᱚᱯᱚᱱ ᱠᱚᱣᱟᱜ ᱫᱟᱹᱵᱤ ᱢᱟᱱᱟᱣ ᱠᱮᱫᱼᱟ᱾ ᱮᱱᱛᱮ ᱨᱮᱦᱚᱸ ᱟᱛᱳ ᱨᱮᱱᱟᱜ ᱦᱟᱞᱚᱛ ᱱᱟᱯᱟᱭ ᱦᱩᱭᱩᱜᱼᱟ ᱢᱮᱱᱛᱮ ᱴᱷᱤᱠ ᱞᱮᱠᱟ ᱫᱚ ᱵᱟᱝ ᱧᱮᱞᱚᱜᱚᱜ ᱠᱟᱱᱟ᱾ ᱫᱟᱜ ᱡᱟᱹᱯᱩᱫ ᱫᱤᱱ ᱠᱷᱩᱲᱤ ᱦᱟᱥᱟ ᱫᱟᱜ ᱜᱚᱴᱟ ᱠᱩᱞᱦᱤ ᱟᱹᱛᱩᱜᱼᱟ᱾ ᱱᱚᱣᱟ ᱤᱫᱤ ᱠᱟᱛᱮ ᱠᱷᱩᱲᱤ ᱠᱷᱟᱹᱫᱽ ᱨᱮᱱ ᱢᱟᱹᱞᱤᱠ ᱥᱟᱹᱜᱩᱱ ᱠᱷᱚᱵᱚᱨᱤᱭᱟᱹ ᱥᱚᱸᱜᱮ ᱵᱟᱭ ᱨᱚᱲ ᱞᱟᱹᱜᱤᱫ ᱞᱮᱱᱟ᱾ ᱟᱭᱟᱜ ᱢᱮᱱ ᱫᱚ ᱟᱞᱮ ᱟᱛᱳ ᱥᱮ ᱤᱧᱟᱹᱜ ᱟᱛᱳ ᱨᱮᱱᱟᱜ ᱜᱟᱞᱚᱪ ᱛᱟᱦᱮᱸ ᱞᱮᱱᱟ, ᱚᱱᱟ ᱠᱷᱟᱹᱛᱤᱨ ᱡᱟᱦᱟᱱ ᱡᱟᱹᱥᱛᱤ ᱠᱟᱛᱷᱟ ᱫᱚ ᱵᱟᱹᱧ ᱨᱚᱲᱟ᱾ ᱫᱩᱯᱲᱩᱵ ᱨᱮ ᱥᱮᱴᱮᱨ ᱞᱮᱱ ᱦᱚᱲ ᱠᱚ ᱠᱩᱥᱤ ᱦᱚᱪᱚ ᱞᱮᱠᱟᱱ ᱠᱟᱛᱷᱟᱭ ᱞᱟᱹᱭ ᱟᱠᱟᱫᱟ᱾ ᱠᱟᱹᱢᱤ ᱛᱤᱱᱟᱹᱜ ᱩᱫᱩᱜ ᱥᱚᱫᱚᱨᱚᱜᱼᱟ, ᱚᱱᱟ ᱫᱚ ᱚᱠᱛᱚ ᱜᱮᱭ ᱞᱟᱹᱭᱟ᱾ ᱱᱟᱥᱮ ᱫᱟᱜ ᱛᱮᱜᱮ ᱢᱤᱫ ᱵᱟᱨ ᱚᱲᱟᱜ ᱨᱟᱪᱟ ᱵᱷᱤᱛᱨᱤ ᱟᱹᱰᱤ ᱜᱟᱱ ᱫᱟᱜ ᱴᱚᱸᱵᱟᱣ ᱟᱠᱟᱱᱟ᱾ ᱡᱟᱹᱥᱛᱤ ᱫᱟᱜ ᱞᱮᱠᱷᱟᱱ ᱯᱩᱠᱷᱨᱤ ᱠᱷᱚᱱ ᱨᱟᱠᱟᱵ ᱠᱟᱛᱮ ᱚᱲᱟᱜ ᱵᱚᱞᱚᱱ ᱞᱮᱠᱟᱱ ᱪᱤᱛᱟᱹᱨ ᱧᱮᱞᱚᱜᱚᱜ ᱠᱟᱱᱟ᱾ ᱟᱛᱳ ᱦᱚᱲ ᱠᱚ ᱞᱟᱹᱭ ᱟᱠᱟᱫᱟ ᱡᱮ ᱮᱞᱟᱠᱟ ᱨᱮᱱ ᱯᱚᱧᱪᱟᱭᱮᱛ ᱯᱨᱚᱫᱷᱟᱱ ᱦᱚᱸ ᱱᱚᱣᱟ ᱤᱫᱤ ᱠᱟᱛᱮ ᱵᱟᱝ ᱠᱚ ᱵᱟᱲᱟᱭ ᱦᱚᱪᱚ ᱟᱠᱟᱫᱮᱭᱟ᱾ ᱦᱟᱦᱟᱲᱟᱜ ᱜᱮᱢ ᱟᱹᱭᱠᱟᱹᱣ ᱠᱮᱭᱟ, ᱵᱷᱳᱴ ᱢᱟᱲᱟᱝ ᱜᱮ ᱯᱟᱨᱴᱤ ᱨᱮᱱ ᱦᱚᱲ ᱠᱚᱣᱟᱜ ᱡᱷᱟᱞᱟᱠ ᱪᱮᱭᱟᱨ ᱦᱟᱢᱮᱴ ᱡᱚᱝ ᱞᱟᱹᱜᱤᱫ᱾ ᱵᱷᱳᱴ ᱯᱟᱨᱚᱢ ᱞᱮᱱᱠᱷᱟᱱ ᱩᱱᱟᱹᱜ ᱦᱚᱲᱟᱜ ᱵᱷᱳᱴ ᱠᱷᱟᱹᱛᱤᱨ ᱫᱟᱲᱮ ᱧᱟᱢᱟᱫ ᱠᱟᱛᱷᱟ ᱫᱚ ᱛᱩᱯᱩ ᱮᱱ ᱜᱮ᱾ ᱫᱮᱞᱟ ᱵᱚᱱ ᱟᱸᱡᱚᱢ ᱞᱮᱜᱮ ᱪᱚᱱᱰᱤᱫᱟᱥᱯᱩᱨ ᱟᱛᱳ ᱨᱮᱱ ᱪᱮᱫ ᱠᱚ ᱞᱟᱹᱭ ᱮᱫᱟ᱾ ᱱᱚᱰᱮ ᱚᱥᱩᱵᱤᱫᱷᱟ ᱵᱚᱞᱛᱮ ᱟᱞᱮ ᱠᱷᱩᱲᱤ ᱠᱳᱢᱯᱟᱱᱤ ᱢᱮᱱᱟᱜᱼᱟ, ᱡᱮ ᱫᱟᱜ ᱞᱮᱠᱷᱟᱡ ᱟᱞᱮ ᱫᱟᱜ ᱛᱮᱞᱮ ᱰᱩᱵᱟᱹᱜᱼᱟ, ᱞᱚᱥᱚᱫᱚᱜᱼᱟ ᱞᱮ, ᱜᱚᱴᱟ ᱠᱩᱞᱦᱤ ᱫᱟᱜ ᱪᱟᱞᱟᱜᱼᱟ, ᱟᱞᱮ ᱰᱩᱵᱟᱹᱜ ᱟᱞᱮ, ᱢᱟᱱᱮ ᱟᱲᱮ ᱠᱚᱨᱮ ᱫᱟᱜ ᱱᱩᱱᱟᱹᱜ ᱛᱮ ᱜᱩᱱᱴᱤ ᱠᱚᱛᱮ ᱛᱤᱸᱜᱩ ᱠᱚᱜᱼᱟ, ᱚᱱᱟ ᱨᱮᱱᱟᱜ ᱟᱞᱮ ᱥᱚᱢᱚᱥᱥᱟ ᱞᱮ ᱵᱩᱡᱷᱟᱹᱣᱟ᱾ ᱱᱚᱣᱟ ᱤᱫᱤ ᱠᱟᱛᱮ ᱠᱷᱩᱲᱤ ᱠᱳᱢᱯᱟᱱᱤ ᱨᱮᱱ ᱢᱟᱹᱞᱤᱠ ᱯᱮ ᱞᱟᱹᱭ ᱵᱟᱲᱟ ᱟᱠᱟᱫᱮᱭᱟ? ᱦᱮᱸ, ᱞᱟᱹᱭ ᱠᱟᱫᱮ ᱜᱮᱭᱟᱞᱮ᱾ ᱪᱮᱫ ᱮ ᱞᱟᱹᱭ ᱠᱟᱫᱟ? ᱟᱫᱚ ᱞᱟᱹᱭ ᱠᱟᱫᱮᱭᱟᱞᱮ, ᱤᱱᱟᱹ ᱞᱟᱹᱭ ᱠᱟᱛᱮ ᱢᱟᱭ ᱠᱚᱨᱟᱣ ᱠᱟᱜ ᱞᱮᱭᱟ, ᱰᱨᱮᱱ ᱠᱚ ᱵᱟᱭ ᱡᱩᱛ ᱠᱟᱜ ᱞᱮᱭᱟ᱾ ᱟᱸᱡᱚᱢ ᱱᱟ ᱛᱮᱦᱮᱧ ᱢᱤᱫᱴᱮᱡ ᱜᱟᱞᱢᱟᱨᱟᱣ ᱦᱩᱭᱱᱟ, ᱱᱚᱣᱟ ᱨᱮ ᱪᱮᱫ ᱪᱮᱫ ᱩᱱᱤ ᱠᱟᱹᱢᱤ ᱞᱟᱹᱜᱤᱫ ᱮ ᱜᱚᱴᱟᱣ ᱟᱠᱟᱫᱟ? ᱩᱱᱤ ᱜᱚᱴᱟ ᱠᱮᱫᱟ ᱡᱮ ᱰᱨᱮᱱᱤᱧ ᱡᱩᱛ ᱟᱯᱮᱭᱟ, ᱰᱨᱮᱱ ᱟᱯᱮᱭᱟᱹᱧ᱾ ᱱᱚᱣᱟ ᱫᱚ ᱟᱛᱳ ᱛᱟᱞᱟᱨᱮ ᱰᱨᱮᱱᱟ ᱥᱮ ᱵᱟᱨᱦᱮ ᱛᱮ ᱡᱟᱦᱟᱸ ᱢᱤᱫᱴᱮᱡ ᱰᱟᱦᱟᱨ ᱪᱟᱞᱟᱣ ᱠᱟᱱᱟ ᱚᱱᱠᱟ? ᱚᱱᱟ ᱵᱟᱨᱦᱮ ᱛᱮ ᱡᱟᱦᱟᱸ ᱰᱟᱦᱟᱨ ᱪᱟᱞᱟᱣ ᱠᱟᱱ ᱚᱱᱠᱟᱛᱮ ᱰᱨᱮᱱᱟ᱾ ᱛᱟᱦᱞᱮ ᱱᱚᱜᱼᱚᱭ ᱡᱟᱦᱟᱸ ᱟᱛᱳ ᱛᱟᱞᱟᱛᱮ ᱡᱟᱦᱟᱸ ᱫᱟᱜ ᱠᱚ ᱵᱚᱦᱮᱞ ᱪᱟᱞᱟᱜ ᱠᱟᱱᱟ, ᱦᱮᱸ᱾ ᱱᱚᱣᱟ ᱨᱮᱭᱟᱜ ᱪᱮᱫ ᱥᱚᱢᱟᱫᱷᱟᱱ ᱯᱮ ᱠᱷᱚᱡᱚᱜ ᱠᱟᱱᱟ? ᱚᱱᱟ ᱦᱚᱸᱞᱮ ᱠᱷᱚᱡᱚᱜ ᱠᱟᱱᱟ, ᱡᱩᱫᱤ ᱴᱚᱞᱟ ᱠᱩᱞᱦᱤ ᱨᱮ ᱡᱩᱫᱤ ᱰᱨᱮᱱ ᱟᱞᱮ ᱠᱷᱟᱡ ᱚᱱᱟ ᱠᱷᱩᱵ ᱵᱷᱟᱞᱤ ᱦᱩᱭ ᱠᱚᱜᱼᱟ᱾ ᱱᱚᱣᱟ ᱤᱫᱤ ᱠᱟᱛᱮ ᱟᱯᱮ ᱱᱚᱰᱮ ᱥᱛᱷᱟᱱᱤᱭᱚ ᱯᱚᱧᱪᱟᱭᱮᱛ ᱨᱮᱯᱮ ᱵᱟᱲᱟᱭ ᱦᱚᱪᱚ ᱟᱠᱟᱫ ᱠᱚᱣᱟ? ᱵᱟᱝ, ᱵᱟᱞᱮ ᱵᱟᱲᱟᱭ ᱦᱚᱪᱚ ᱟᱠᱟᱫ ᱠᱚᱣᱟ᱾ ᱯᱚᱧᱪᱟᱭᱮᱛ ᱠᱷᱚᱱ ᱟᱹᱰᱤ ᱞᱮᱠᱟᱱ ᱠᱟᱹᱢᱤ ᱩᱰᱩᱠᱚᱜ ᱠᱟᱱᱟ ᱮᱵᱚᱝ ᱱᱚᱣᱟ ᱰᱨᱮᱱ ᱞᱟᱹᱜᱤᱫ ᱛᱮᱦᱚᱸ ᱥᱠᱤᱢ ᱢᱮᱱᱟᱜᱼᱟ, ᱱᱚᱣᱟ ᱤᱫᱤ ᱠᱟᱛᱮ ᱟᱯᱮ ᱯᱮ ᱵᱟᱲᱟᱭ ᱜᱮᱭᱟ? ᱵᱟᱝ, ᱚᱱᱟ ᱫᱚ ᱵᱟᱞᱮ ᱵᱟᱲᱟᱭᱟ᱾ ᱪᱮᱫ ᱟᱢᱟᱜ ᱧᱩᱛᱩᱢ? ᱵᱤᱱᱤ ᱦᱟᱸᱥᱫᱟ᱾ ᱦᱟᱦᱟᱲᱟᱜ ᱜᱮ ᱫᱷᱟᱹᱨᱛᱤᱯᱩᱨᱤ ᱱᱟᱱᱟ ᱦᱩᱱᱟᱹᱨ ᱡᱤᱵᱽ ᱡᱤᱭᱟᱹᱞᱤ ᱠᱚᱛᱮ ᱯᱮᱨᱮᱡ ᱟᱠᱟᱱᱟ ᱱᱚᱣᱟ ᱯᱨᱤᱛᱷᱤᱵᱤ᱾ ᱫᱟᱜ ᱨᱮ ᱟᱹᱰᱤ ᱞᱮᱠᱟᱱ ᱦᱟᱹᱠᱩ ᱢᱮᱱᱟᱜ ᱠᱚᱣᱟ, ᱢᱮᱱᱠᱷᱟᱱ ᱵᱟᱝ ᱵᱚᱱ ᱧᱮᱞ ᱟᱠᱟᱫ ᱠᱚᱣᱟ᱾ ᱯᱳᱭᱞᱳ ᱧᱮᱞ ᱨᱮ ᱦᱟᱦᱟᱲᱟᱜ ᱜᱮᱢ ᱵᱩᱡᱷᱟᱹᱣ ᱠᱮᱭᱟ, ᱧᱩᱛᱩᱢ ᱵᱟᱝ ᱵᱚᱱ ᱞᱟᱹᱭ ᱫᱟᱲᱮᱭᱟᱜᱼᱟ᱾ 21 ᱥᱮᱯᱴᱮᱢᱵᱚᱨ 2021 ᱦᱤᱞᱳᱜ ᱵᱤᱨᱵᱷᱩᱢ ᱡᱮᱞᱟ ᱨᱮᱱᱟᱜ ᱤᱞᱟᱢ ᱵᱟᱡᱟᱨ ᱛᱷᱟᱱᱟ ᱜᱷᱚᱲᱤᱥᱟ ᱟᱛᱩ ᱨᱮᱱ ᱥᱟᱱᱛᱟᱞ ᱠᱚᱲᱟ ᱜᱤᱫᱟᱹᱨ ᱜᱟᱰᱟ ᱨᱮ ᱟᱹᱱᱟᱹᱲᱤ ᱦᱟᱹᱠᱩᱭ ᱧᱟᱢ ᱠᱮᱫᱮᱭᱟ᱾ ᱚᱱᱟ ᱮᱞᱟᱠᱟ ᱨᱮᱱ ᱡᱚᱛᱚ ᱦᱚᱲ ᱦᱟᱹᱠᱩ ᱧᱮᱞ ᱞᱟᱹᱜᱤᱫ ᱠᱚ ᱦᱮᱡ ᱞᱮᱱᱟ, ᱢᱮᱱᱠᱷᱟᱱ ᱚᱠᱚᱭ ᱦᱚᱸ ᱧᱩᱛᱩᱢ ᱫᱚ ᱵᱟᱝ ᱠᱚ ᱞᱟᱹᱭ ᱫᱟᱲᱮᱭᱟᱜ ᱠᱟᱱᱟ᱾ ᱟᱹᱰᱤ ᱡᱟᱭᱜᱟ ᱠᱷᱚᱵᱚᱨ ᱠᱟᱛᱮ ᱵᱟᱲᱟᱭ ᱧᱟᱢ ᱮᱱᱟ ᱮᱠᱣᱟᱨᱤᱭᱟᱢ ᱨᱮᱠᱚ ᱟᱹᱥᱩᱞ ᱫᱚᱦᱚ ᱠᱚᱣᱟ ᱢᱮᱱᱛᱮ᱾ ᱠᱟᱹᱴᱤᱡ ᱦᱟᱹᱠᱩ ᱜᱮ ᱡᱚᱢ ᱛᱟᱠᱚ ᱫᱚ᱾ ᱠᱚᱢᱚᱱ ᱯᱚᱱᱰ ᱯᱞᱮᱠᱳ ᱦᱟᱹᱠᱩ ᱠᱚ ᱢᱮᱛᱟ ᱠᱚᱣᱟ᱾ ᱚᱱᱟ ᱮᱞᱟᱠᱟ ᱨᱮᱱ ᱦᱟᱹᱠᱩ ᱧᱮᱞ ᱞᱟᱹᱜᱤᱫ ᱜᱷᱚᱲᱤᱥᱟ ᱟᱛᱩ ᱵᱷᱤᱲ ᱟᱠᱟᱫᱟ ᱠᱚ᱾ ᱯᱚᱥᱪᱤᱢᱵᱚᱝᱜᱚ ᱛᱚᱯᱚᱥᱤᱞᱤ ᱡᱟᱹᱛᱤ ᱟᱹᱫᱤᱵᱟᱹᱥᱤ ᱳ ᱚᱱᱱᱟᱱᱱᱚ ᱚᱱᱚᱜᱨᱚᱥᱚᱨ ᱥᱨᱮᱱᱤ ᱩᱱᱱᱚᱭᱚᱱ ᱳ ᱵᱤᱛᱛᱚ ᱱᱤᱜᱚᱢ RPIL training centre ᱟᱜ ᱥᱟᱹᱦᱤᱡᱩᱦᱤ ᱛᱮ ᱢᱤᱫ ᱢᱟᱭᱟᱢᱫᱟᱱ ᱟᱠᱷᱲᱟ 20 ᱥᱮᱯᱴᱮᱢᱵᱚᱨ 2021 ᱢᱟᱹᱦᱤᱛ ᱥᱳᱢᱵᱟᱨ ᱦᱤᱞᱳᱜ ᱦᱩᱭ ᱥᱟᱹᱛ ᱮᱱᱟ᱾ ᱱᱚᱣᱟ ᱢᱟᱭᱟᱢᱫᱟᱱ ᱟᱠᱷᱲᱟ ᱫᱚ ᱡᱷᱟᱲᱜᱨᱟᱢ ᱡᱮᱞᱟ ᱨᱮᱱᱟᱜ ᱵᱮᱞᱯᱟᱦᱟᱲᱤ ᱵᱟᱡᱟᱨ ᱨᱮ ᱦᱩᱭ ᱮᱱᱟ᱾ ᱱᱚᱣᱟ ᱥᱟᱹᱜᱩᱱ ᱠᱟᱹᱢᱤ ᱦᱚᱨᱟ ᱨᱮ ᱥᱮᱴᱮᱨ ᱠᱤᱱ ᱛᱟᱦᱮᱸ ᱠᱟᱱᱟ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫ ᱨᱮᱱ ᱪᱮᱭᱟᱨᱢᱮᱱ ᱰᱚᱠᱴᱚᱨ ᱥᱤᱵ ᱥᱚᱝᱠᱚᱨ ᱥᱚᱨᱮᱱ ᱟᱨ ᱵᱤᱱᱯᱩᱨ 2 ᱱᱚᱢᱵᱚᱨ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱨᱟᱦᱟᱞᱟ ᱦᱟᱸᱥᱫᱟ᱾ ᱩᱱᱱᱚᱭᱚᱱ ᱯᱚᱨᱤᱥᱚᱫ ᱨᱮᱱ ᱪᱮᱭᱟᱨᱢᱮᱱ ᱥᱤᱵ ᱥᱚᱝᱠᱚᱨ ᱥᱚᱨᱮᱱ ᱟᱨ ᱵᱤᱱᱯᱩᱨ 2 ᱱᱚᱢᱵᱚᱨ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱨᱟᱦᱟᱞᱟ ᱦᱟᱸᱥᱫᱟ ᱢᱟᱭᱟᱢᱫᱟᱱ ᱟᱠᱷᱲᱟ ᱨᱮ ᱥᱮᱴᱮᱨ ᱠᱟᱛᱮ ᱫᱟᱛᱟ ᱠᱚ ᱵᱟᱦᱟ ᱛᱷᱩᱯᱱᱟᱹᱛ ᱮᱢ ᱠᱟᱛᱮ ᱠᱤᱱ ᱥᱟᱨᱦᱟᱣ ᱠᱮᱫ ᱠᱚᱣᱟ᱾ ᱢᱟᱭᱟᱢᱫᱟᱱ ᱛᱟᱭᱚᱢ ᱫᱟᱛᱟ ᱠᱚᱣᱟᱜ ᱛᱤᱨᱮ ᱥᱟᱨᱴᱤᱯᱷᱤᱠᱮᱴ ᱟᱨ ᱯᱚᱦᱟ ᱫᱟᱨᱮ ᱩᱱᱱᱚᱭᱚᱱ ᱯᱚᱨᱤᱥᱚᱫ ᱨᱮᱱ ᱪᱮᱭᱟᱨᱢᱮᱱ ᱮ ᱪᱟᱞᱟᱫ ᱠᱚᱣᱟ᱾ ᱱᱚᱣᱟ ᱢᱟᱭᱟᱢᱫᱟᱱ ᱟᱠᱷᱲᱟ ᱨᱮ ᱟᱭᱢᱟ ᱛᱤᱨᱞᱟᱹ ᱠᱚᱦᱚᱸ ᱥᱮᱞᱮᱫ ᱞᱮᱱᱟ ᱢᱮᱱᱛᱮ ᱵᱟᱰᱟᱭ ᱟᱠᱟᱱᱟ᱾ ᱡᱷᱟᱲᱜᱨᱟᱢ ᱨᱮᱱᱟᱜ ᱵᱮᱞᱯᱟᱦᱟᱲᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱦᱟᱞᱮ ᱜᱮ ᱯᱮᱥᱟ ᱠᱷᱩᱱᱴᱤ ᱵᱤᱫ ᱢᱟᱦᱟ ᱠᱚ ᱢᱟᱱᱟᱣ ᱠᱮᱫᱟ᱾ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱡᱮᱞᱟ ᱥᱩᱞᱤᱭᱟᱯᱟᱫᱟ ᱵᱞᱚᱠ ᱨᱮᱱᱟᱜ ᱠᱟᱢᱟᱨᱰᱟᱱᱴᱟ ᱟᱛᱳ 16ᱟᱱᱟ ᱯᱟᱦᱴᱟ ᱠᱷᱚᱱ ᱚᱱᱟ ᱢᱟᱦᱟ ᱢᱟᱱᱟᱣ ᱵᱟᱛᱟᱣ ᱩᱭᱦᱟᱹᱨ ᱠᱮᱫᱟ ᱠᱚ᱾ ᱯᱮᱥᱟ ᱥᱮᱫᱟ Provisions of the Panchayats Extend to Scheduled Area ᱨᱮᱱᱟᱜ ᱠᱷᱩᱱᱴᱤ ᱵᱤᱫ ᱨᱮᱱᱟᱜ 4 ᱥᱮᱨᱢᱟ ᱯᱩᱨᱟᱹᱣ ᱠᱷᱟᱹᱛᱤᱨ ᱱᱟᱭᱠᱮ ᱤᱫᱤ ᱟᱹᱜᱩ, ᱫᱟᱨᱟᱢ, ᱮᱱᱮᱡ ᱥᱮᱨᱮᱧ, ᱵᱚᱸᱜᱟ ᱵᱩᱨᱩ ᱧᱩᱢ ᱛᱟᱞᱟᱛᱮ ᱢᱟᱱᱟᱣ ᱵᱟᱛᱟᱣ ᱦᱩᱭ ᱯᱩᱨᱟᱹᱣ ᱮᱱᱟ᱾ ᱚᱱᱟ ᱟᱛᱳ ᱨᱮᱱ ᱢᱟᱹᱡᱷᱤ ᱵᱟᱵᱟ ᱜᱩᱱᱤ ᱜᱩᱨᱤᱵ ᱪᱮᱫ ᱠᱚ ᱞᱟᱹᱭ ᱠᱮᱫᱟ, ᱪᱮᱫ ᱞᱮᱠᱟ ᱨᱟᱹᱥᱠᱟᱹ ᱥᱚᱫᱚᱨ ᱟᱠᱟᱫᱟ ᱠᱚ, ᱚᱱᱟ ᱜᱮᱵᱚᱱ ᱧᱮᱞ ᱟᱸᱡᱚᱢ ᱜᱚᱫ ᱞᱮᱜᱮ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱥᱩᱞᱤᱭᱟᱯᱟᱫᱟ ᱵᱞᱚᱠ ᱨᱮᱱᱟᱜ ᱠᱟᱢᱟᱨᱰᱟᱱᱴᱟ ᱠᱷᱚᱱ ᱥᱩᱵᱨᱚᱛᱚ ᱠᱩᱢᱟᱨ ᱢᱩᱨᱢᱩ᱾ ᱟᱹᱵᱤᱱᱟᱜ ᱩᱯᱨᱩᱢ ᱫᱚ? ᱟᱹᱞᱤᱧ ᱫᱚ ᱢᱤᱱᱤᱛᱟ ᱥᱚᱨᱮᱱ, ᱠᱟᱢᱟᱨᱡᱟᱱᱛᱟ ᱠᱷᱚᱱ ᱜᱮ, ᱠᱟᱢᱟᱨᱡᱟᱱᱛᱟ ᱵᱟᱲᱮᱰᱤ ᱠᱷᱚᱱ ᱞᱤᱧ ᱦᱮᱡ ᱟᱠᱟᱱᱟ᱾ ᱛᱚ ᱛᱮᱦᱮᱧ ᱫᱤᱱ ᱨᱮ ᱥᱛᱷᱟᱯᱚᱱ ᱞᱮᱱᱟ ᱚᱱᱟ ᱯᱮᱥᱟ ᱠᱷᱩᱱᱴᱤ, ᱛᱚ ᱚᱱᱟ ᱜᱮᱞᱮ ᱮᱱᱮᱡ ᱥᱮᱨᱮᱧᱟᱜ ᱠᱟᱱᱟ᱾ ᱛᱮᱦᱮᱧ ᱵᱚᱸᱜᱟ ᱵᱩᱨᱩ ᱦᱩᱭᱩᱜ ᱠᱟᱱᱟ ᱟᱨ ᱠᱷᱩᱵ ᱨᱟᱹᱥᱠᱟᱹ ᱞᱮ ᱵᱩᱡᱷᱟᱹᱣᱮᱫᱼᱟ ᱱᱤᱡ᱾ ᱟᱨ ᱛᱮᱦᱮᱧ ᱫᱚ ᱨᱟᱹᱥᱠᱟᱹ ᱨᱮᱱᱟᱜ ᱫᱤᱱ ᱜᱮ, ᱟᱨ ᱟᱵᱚᱣᱟᱜ ᱱᱚᱣᱟ ᱥᱚᱢᱟᱡᱽ ᱥᱮᱵᱟ ᱨᱮᱱᱟᱜ ᱤᱭᱟᱹ ᱠᱟᱱ ᱛᱟᱵᱚᱱᱟ᱾ ᱛᱚ ᱛᱮᱦᱮᱧ ᱫᱚ ᱠᱷᱩᱵ ᱨᱟᱹᱥᱠᱟᱹ ᱜᱮᱞᱮ ᱵᱩᱡᱷᱟᱹᱣᱮᱫᱼᱟ, ᱡᱚᱛᱚ ᱜᱮᱞᱮ ᱦᱮᱡ ᱟᱠᱟᱱᱟ ᱟᱹᱛᱩ ᱨᱤᱱ᱾ ᱟᱵᱚ ᱫᱚ ᱞᱟᱦᱟ ᱠᱷᱚᱱ ᱜᱮ ᱱᱚᱣᱟ ᱡᱤᱱᱤᱥ ᱯᱮ ᱠᱚᱨᱟᱣ ᱟᱠᱟᱫ ᱪᱮ ᱛᱮᱦᱮᱧ ᱜᱮᱯᱮ ᱯᱩᱭᱞᱩ ᱯᱮ ᱠᱚᱨᱟᱣᱮᱫᱼᱟ ᱱᱚᱣᱟ ᱠᱚ ᱡᱤᱱᱤᱥ? ᱵᱟᱝᱟ, ᱱᱚᱣᱟ ᱫᱚ ᱞᱟᱦᱟ ᱠᱷᱚᱱ ᱜᱮᱞᱮ ᱠᱚᱨᱟᱣ ᱟᱹᱜᱩ ᱟᱠᱟᱫᱼᱟ ᱱᱟᱦᱟᱜ᱾ ᱦᱳᱭ ᱡᱮ, ᱱᱚᱣᱟ ᱫᱚ ᱯᱮᱥᱟ ᱨᱮᱱᱟᱜ ᱫᱚ ᱪᱮᱫ ᱮ ᱠᱟᱹᱢᱤᱭᱟ ᱯᱮᱥᱟ? ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧ ᱵᱟᱵᱞᱩ ᱢᱟᱨᱰᱤ, ᱟᱹᱛᱩ ᱠᱟᱢᱟᱨ ᱡᱟᱱᱛᱟ, ᱠᱟᱢᱟᱨ ᱡᱟᱱᱛᱟ ᱨᱤᱱᱤᱡ ᱢᱟᱹᱡᱷᱤ ᱵᱟᱵᱟ ᱠᱟᱱᱟᱞᱤᱧ᱾ ᱱᱚᱰᱮ ᱡᱮ ᱩᱱᱟᱹᱜ ᱰᱷᱮᱨ ᱦᱚᱲ ᱵᱚ ᱡᱟᱣᱨᱟ ᱟᱠᱟᱱᱟ, ᱪᱮᱫ ᱤᱫᱤ ᱠᱟᱛᱮᱫ? ᱱᱚᱰᱮ ᱩᱱᱟᱹᱜ ᱦᱚᱲ ᱡᱟᱣᱨᱟ ᱨᱮᱭᱟᱜ ᱠᱟᱨᱚᱱ ᱫᱚ ᱦᱩᱭᱩᱜ ᱠᱟᱱᱟ, ᱛᱮᱦᱮᱧ ᱯᱮᱥᱟ ᱨᱮᱭᱟᱜ ᱵᱚᱨᱥᱚᱠᱤᱭᱟᱹ ᱞᱮ ᱢᱟᱱᱟᱣᱮᱫᱼᱟ᱾ ᱜᱚᱢᱠᱮ, ᱱᱚᱣᱟ ᱫᱚ ᱛᱤᱱᱟᱹᱜ ᱵᱚᱪᱷᱚᱨ ᱦᱩᱭᱮᱱ ᱛᱟᱯᱮᱭᱟ? ᱱᱚᱣᱟ ᱛᱮᱦᱮᱧ 4 ᱥᱮᱨᱢᱟ ᱯᱩᱨᱟᱹᱣᱮᱱ ᱛᱟᱞᱮᱭᱟ᱾ ᱜᱚᱢᱠᱮ, ᱡᱮ ᱱᱚᱣᱟ ᱯᱮᱥᱟ ᱫᱷᱤᱨᱤ ᱵᱤᱫ ᱠᱟᱛᱮ ᱪᱮᱫ ᱩᱯᱠᱟᱹᱨ ᱠᱚᱯᱮ ᱧᱟᱢ ᱠᱮᱜᱼᱟ? ᱱᱚᱣᱟ ᱯᱮᱥᱟ ᱫᱷᱤᱨᱤ ᱵᱤᱫ ᱠᱟᱛᱮᱫ ᱟᱞᱮ ᱟᱹᱰᱤᱜᱟᱱ ᱥᱟᱦᱟᱡᱽᱡᱚ ᱦᱚᱸᱞᱮ ᱧᱟᱢᱮᱜᱼᱟ᱾ ᱟᱨ ᱡᱟᱦᱟᱸ ᱠᱚᱨᱮ ᱞᱮ ᱪᱟᱞᱟᱜ ᱠᱟᱱᱟ, ᱯᱨᱚᱥᱟᱥᱚᱱ ᱵᱤᱵᱷᱟᱜᱽ ᱦᱚᱸ ᱟᱞᱮ ᱠᱚ ᱵᱚᱨᱚ ᱟᱞᱮ ᱠᱟᱱᱟ, ᱟᱞᱮ ᱧᱮᱞᱛᱮ ᱟᱹᱰᱤ ᱥᱚᱱᱢᱟᱱ ᱠᱚ ᱮᱢᱟᱞᱮ ᱠᱟᱱᱟ᱾ ᱟᱨ ᱱᱚᱣᱟ ᱟᱹᱛᱩ ᱨᱮᱱ ᱟᱭᱳ ᱦᱚᱲ ᱠᱚ, ᱵᱟᱵᱟ ᱦᱚᱲ ᱠᱚ ᱟᱹᱰᱤ ᱜᱚᱨᱵᱚ ᱠᱚ ᱵᱷᱟᱹᱵᱤᱜ ᱠᱟᱱᱟ, ᱢᱟᱱᱮ ᱱᱤᱡᱮ ᱟᱹᱛᱩ ᱨᱮ ᱱᱤᱡᱮ ᱨᱟᱡᱽ ᱢᱮᱱᱛᱮ ᱠᱚ ᱵᱷᱟᱹᱵᱤᱜ ᱠᱟᱱᱟ᱾ ᱨᱟᱡᱟ ᱞᱮᱠᱟ ᱦᱚᱸ ᱢᱮᱱᱟᱜ ᱞᱮᱭᱟ᱾ ᱜᱚᱢᱠᱮ, ᱱᱚᱣᱟ ᱯᱮᱥᱟ ᱫᱚ ᱛᱤᱥ ᱠᱷᱚᱱᱟᱜ ᱮᱛᱚᱦᱚᱵ ᱟᱠᱟᱱᱟ? ᱱᱚᱰᱮ ᱛᱤᱥᱚᱜ ᱵᱤᱱ ᱵᱤᱫ ᱟᱠᱟᱫᱼᱟ? ᱯᱮᱥᱟ ᱱᱚᱰᱮ ᱟᱞᱮ 2018 ᱥᱮᱯᱴᱮᱢᱵᱚᱨ 20 ᱛᱟᱹᱨᱤᱠᱷ ᱞᱮ ᱵᱤᱫ ᱥᱟᱹᱜᱩᱱ ᱟᱠᱟᱫᱼᱟ᱾ ᱦᱟᱱᱟ ᱢᱟᱲᱟᱝ 1996 ᱨᱮ᱾ ᱜᱚᱢᱠᱮ, ᱯᱮᱥᱟ ᱫᱚ ᱪᱮᱫ ᱯᱟᱹᱦᱤᱞ ᱫᱚ ᱵᱟᱯᱮ ᱵᱟᱲᱟᱭ ᱛᱟᱦᱮᱸᱫ? ᱯᱮᱥᱟ ᱢᱮᱱᱛᱮ ᱥᱮ ᱴᱮᱥᱟ ᱢᱮᱱᱛᱮ ᱯᱟᱹᱦᱤᱞ ᱫᱚ ᱵᱟᱞᱮ ᱵᱟᱲᱟᱭ ᱛᱟᱦᱮᱸᱫ᱾ ᱡᱟᱦᱟᱸ ᱞᱮ ᱵᱟᱲᱟᱭᱟ, 1996 ᱰᱤᱥᱮᱢᱵᱚᱨ 24 ᱛᱟᱹᱨᱤᱠᱷ ᱯᱮᱥᱟ ᱫᱚ ᱟᱵᱚᱣᱟᱜ ᱟᱹᱱ ᱟᱹᱨᱤ ᱞᱮᱠᱟᱛᱮ ᱛᱟᱦᱮᱸ ᱠᱟᱱᱟ᱾ ᱵᱟᱞᱮ ᱵᱟᱲᱟᱭ ᱛᱟᱦᱮᱸᱫ᱾ ᱛᱚ ᱟᱵᱚᱨᱤᱡ ᱜᱚᱢᱠᱮ ᱯᱟᱺᱰᱩᱨᱟᱢ ᱦᱮᱢᱵᱨᱚᱢ ᱛᱤᱠᱤᱱᱟᱜ ᱟᱹᱭᱩᱨ ᱥᱩᱛᱩᱜ ᱛᱮ ᱩᱱᱠᱤᱱ ᱱᱚᱣᱟ ᱯᱮᱥᱟ ᱠᱤᱱ ᱩᱫᱩᱜ ᱥᱚᱫᱚᱨᱟᱫ ᱞᱮᱭᱟ ᱡᱮ ᱯᱮᱥᱟ ᱫᱚ ᱟᱹᱰᱤ ᱵᱮᱥ ᱴᱮᱥᱟ ᱠᱟᱱᱟ ᱢᱮᱱᱛᱮ᱾ ᱩᱱ ᱠᱷᱚᱱ ᱡᱚᱠᱷᱚᱱ ᱞᱮ ᱵᱟᱲᱟᱭ ᱠᱮᱜᱼᱟ, ᱩᱱ ᱠᱷᱚᱱ ᱱᱚᱣᱟ ᱯᱮᱥᱟ ᱫᱚ ᱵᱟᱝᱞᱮ ᱵᱟᱹᱜᱤᱭᱟᱜ ᱠᱟᱱᱟ ᱟᱨ ᱵᱟᱞᱮ ᱵᱟᱹᱜᱤᱭᱟᱜ ᱜᱮᱭᱟ, ᱢᱩᱪᱟᱹᱫ ᱫᱷᱟᱹᱵᱤᱡ ᱞᱮ ᱯᱟᱸᱡᱟ ᱠᱟᱜ ᱜᱮᱭᱟ, ᱡᱤᱣᱤ ᱪᱟᱞᱟᱣ ᱜᱚᱫᱚᱜ ᱨᱮᱦᱚᱸ᱾ ᱟᱨ ᱡᱟᱦᱟᱸ ᱠᱚᱨᱮ ᱵᱟᱠᱚ ᱵᱤᱫ ᱟᱠᱟᱫᱼᱟ, ᱩᱱᱠᱩ ᱞᱟᱹᱜᱤᱫ ᱪᱮᱫ ᱥᱟᱸᱫᱮᱥ ᱵᱤᱱ ᱮᱢᱟ? ᱟᱹᱞᱤᱧᱟᱜ ᱢᱮᱱ ᱫᱚ, ᱡᱟᱦᱟᱸ ᱠᱚᱨᱮ ᱵᱟᱝ ᱠᱚ ᱵᱤᱫ ᱟᱠᱟᱫ, ᱩᱱᱠᱩ ᱦᱚᱸᱠᱚ ᱵᱤᱫ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱯᱮᱥᱟ ᱟᱹᱭᱤᱱ ᱫᱚ ᱟᱵᱚ ᱥᱟᱱᱛᱟᱲ ᱠᱚ ᱞᱟᱹᱜᱤᱫ ᱫᱚ ᱟᱹᱰᱤ ᱵᱮᱥ ᱟᱹᱭᱤᱱ ᱠᱟᱱ ᱛᱟᱦᱮᱸᱫ, ᱩᱱᱠᱩ ᱦᱚᱸᱠᱚ ᱵᱤᱫ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱥᱟᱱᱟᱢ ᱱᱚᱣᱟ ᱢᱚᱭᱩᱨᱵᱷᱚᱸᱡᱽ ᱥᱟᱨᱟ ᱵᱚᱱ ᱵᱤᱫ ᱞᱮᱠᱷᱟᱱ ᱟᱹᱰᱤ ᱱᱟᱯᱟᱭ ᱠᱚᱜᱼᱟ, ᱚᱱᱟᱜᱮ ᱟᱹᱞᱤᱧᱟᱜ ᱢᱮᱱᱮᱫ ᱫᱚ᱾ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧ ᱫᱚ ᱢᱤᱱᱚᱛᱤ ᱢᱩᱨᱢᱩ, ᱱᱚᱣᱟ ᱟᱹᱛᱩ ᱠᱟᱢᱟᱨ ᱡᱟᱱᱛᱟ ᱨᱤᱱᱤᱡ ᱠᱟᱱᱟᱞᱤᱧ᱾ ᱱᱚᱰᱮ ᱱᱩᱱᱟᱹᱜ ᱦᱚᱲ ᱠᱚ ᱡᱟᱣᱨᱟ ᱟᱠᱟᱱᱟ, ᱪᱮᱫ ᱞᱟᱹᱜᱤᱫ, ᱪᱮᱫ ᱤᱫᱤ ᱠᱟᱛᱮ? ᱱᱚᱣᱟ ᱫᱚ ᱯᱮᱥᱟ ᱤᱫᱤ ᱠᱟᱛᱮ ᱞᱮ ᱵᱚᱸᱜᱟ ᱠᱮᱜᱼᱟ᱾ 4 ᱵᱚᱪᱷᱚᱨ ᱦᱩᱭᱱᱟ ᱞᱮ ᱵᱚᱸᱜᱟ ᱠᱮᱜᱼᱟ᱾ ᱱᱤᱛᱚᱜ ᱞᱮ ᱱᱤᱭᱟᱹ ᱥᱮᱱ 4 ᱵᱚᱪᱷᱚᱨ ᱦᱩᱭᱱᱟ ᱵᱚᱸᱜᱟ ᱠᱮᱜᱼᱟ ᱞᱮ, ᱟᱨᱦᱚᱸ ᱞᱮ ᱵᱚᱸᱜᱟᱭᱟ ᱱᱚᱝᱠᱟ ᱜᱮ᱾ ᱢᱟᱲᱟᱝ ᱥᱮᱱ ᱞᱮ ᱟᱨᱦᱚᱸ ᱵᱚᱪᱷᱚᱨ ᱵᱚᱪᱷᱚᱨ ᱞᱮ ᱵᱚᱸᱜᱟ ᱤᱫᱤᱭᱟ᱾ ᱡᱮ ᱦᱮᱡ ᱠᱟᱛᱮ ᱛᱮᱦᱮᱧ ᱪᱮᱫ ᱠᱚᱵᱚᱱ ᱪᱤᱠᱟᱹ ᱠᱮᱜᱼᱟ? ᱱᱚᱰᱮ ᱫᱚ ᱯᱷᱟᱥᱴ ᱫᱚ ᱱᱟᱭᱠᱮ ᱟᱭᱳ ᱱᱟᱭᱠᱮ ᱵᱟᱵᱟ ᱞᱮ ᱮᱱᱮᱡ ᱮᱱᱮᱡ ᱛᱮᱞᱮ ᱟᱹᱜᱩ ᱠᱮᱫ ᱠᱤᱱᱟ ᱱᱚᱰᱮ ᱥᱮᱴᱮᱨ ᱯᱚᱨᱮ᱾ ᱛᱟᱨᱯᱚᱨᱮ ᱩᱱᱠᱤᱱ ᱠᱤᱱ ᱵᱚᱸᱜᱟ ᱵᱩᱨᱩ ᱪᱟᱵᱟ ᱠᱟᱛᱮ ᱮᱱᱮᱡ ᱵᱟᱲᱟ ᱠᱮᱜᱼᱟ ᱞᱮ᱾ ᱱᱤᱛᱚᱜ ᱫᱚ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱱᱚᱝᱠᱟ ᱜᱮ ᱡᱟᱣ ᱥᱮᱨᱢᱟ ᱨᱟᱹᱥᱠᱟᱹ ᱜᱮ ᱵᱩᱡᱷᱟᱹᱜ ᱢᱟ, ᱟᱨᱦᱚᱸ ᱨᱟᱹᱥᱠᱟᱹ ᱜᱮ, ᱟᱨᱦᱚᱸ ᱞᱮ ᱨᱟᱹᱥᱠᱟᱹᱭᱟ᱾ ᱟᱹᱰᱤ ᱟᱹᱰᱤ ᱥᱟᱨᱦᱟᱣ᱾ ᱪᱟᱞᱟᱣᱮᱱ ᱤᱝᱨᱮᱡᱤ ᱢᱟᱹᱦᱤᱛ 21/9/2021 ᱦᱤᱞᱳᱜ ᱳᱰᱤᱥᱟ ᱡᱟᱠᱟᱛ ᱥᱟᱱᱛᱟᱲᱤ ᱟᱹᱠᱤᱞᱢᱟᱱ ᱯᱟᱹᱴᱷᱩᱣᱟᱹ ᱜᱟᱶᱛᱟ ᱨᱤᱱᱤᱡ ᱯᱟᱨᱥᱮᱛ ᱞᱚᱠᱷᱢᱚᱬ ᱵᱟᱥᱠᱮᱭᱟᱜ ᱟᱹᱭᱩᱨ ᱛᱮ ᱢᱤᱫ ᱟᱨᱫᱟᱥ ᱥᱟᱠᱟᱢ ᱨᱟᱭᱨᱚᱝᱯᱩᱨ ᱢᱟᱨᱟᱝ ᱵᱤᱨᱫᱟᱹᱜᱟᱲ ᱟᱨ ᱪᱳᱭᱛᱚᱱᱭᱚ ᱯᱨᱚᱥᱟᱫᱽ ᱢᱟᱨᱟᱝ ᱵᱤᱨᱫᱟᱹᱜᱟᱲ ᱨᱤᱱ ᱯᱨᱤᱱᱥᱤᱯᱟᱞ ᱥᱟᱶ ᱧᱟᱯᱟᱢ ᱠᱟᱛᱮ ᱮᱢ ᱦᱩᱭ ᱮᱱᱟ᱾ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ 8 ᱫᱷᱟᱯ ᱨᱮ ᱥᱮᱞᱮᱫ ᱠᱟᱛᱮ 18 ᱵᱚᱪᱷᱚᱨ ᱯᱚᱞᱚᱢᱮᱱ ᱨᱮᱦᱚᱸ ᱳᱰᱤᱥᱟ ᱯᱚᱱᱚᱛ ᱨᱮᱱᱟᱝ ᱢᱟᱨᱟᱝ ᱵᱤᱨᱫᱟᱹᱜᱟᱲ ᱠᱚᱨᱮ ᱥᱟᱱᱛᱟᱲᱤ ᱯᱟᱹᱨᱥᱤ ᱛᱮ ᱯᱟᱹᱴᱷᱩᱣᱟᱹ ᱠᱚ ᱚᱞ ᱯᱟᱲᱦᱟᱣ ᱨᱮᱱᱟᱜ ᱫᱟᱣ ᱵᱟᱠᱚ ᱧᱟᱢ ᱫᱟᱲᱮᱭᱟᱜ ᱠᱟᱱᱟ᱾ ᱚᱱᱟᱛᱮ ᱟᱹᱰᱤ ᱩᱥᱟᱹᱨᱟ ᱱᱚᱣᱟ ᱢᱟᱨᱟᱝ ᱵᱤᱨᱫᱟᱹᱜᱟᱲ ᱠᱚᱨᱮ ᱥᱟᱱᱛᱟᱲᱤ ᱚᱱᱟᱨᱥ ᱟᱨ ᱯᱟᱥ ᱛᱮ ᱚᱞᱚᱜ ᱮᱛᱚᱦᱚᱵᱚᱜ ᱢᱟ ᱢᱮᱱᱛᱮ ᱳᱰᱤᱥᱟ ᱡᱟᱠᱟᱛ ᱥᱟᱱᱛᱟᱲᱤ ᱟᱹᱠᱤᱞᱢᱟᱱ ᱯᱟᱹᱴᱷᱩᱣᱟᱹ ᱜᱟᱶᱛᱟᱭ ᱞᱟᱹᱭ ᱚᱪᱚ ᱟᱠᱟᱫᱟ᱾ ᱱᱚᱣᱟ ᱜᱟᱶᱛᱟ ᱨᱤᱱᱤᱡ ᱯᱟᱨᱥᱮᱛ ᱞᱚᱠᱷᱢᱚᱬ ᱵᱟᱥᱠᱮ ᱡᱚᱜᱚ ᱯᱟᱨᱥᱮᱛ ᱴᱷᱟᱹᱠᱩᱨᱟᱪᱚᱨᱚᱬ ᱢᱟᱨᱰᱤ, ᱥᱩᱛᱨᱮᱛ ᱫᱩᱠᱷᱩ ᱢᱟᱨᱰᱤ, ᱡᱚᱜᱚ ᱥᱩᱛᱨᱮᱛ ᱥᱚᱧᱡᱚᱭ ᱠᱩᱢᱟᱨ ᱦᱮᱢᱵᱨᱚᱢ, ᱵᱤᱠᱨᱚᱢ ᱵᱮᱥᱨᱟ, ᱫᱟᱥᱢᱟᱛ ᱢᱩᱨᱢᱩ, ᱫᱩᱨᱜᱟᱹ ᱠᱤᱥᱠᱩ, ᱥᱩᱢᱤᱛᱨᱟ ᱴᱩᱰᱩ, ᱥᱟᱝᱠᱷᱚ ᱦᱮᱢᱵᱨᱚᱢ, ᱵᱤᱨᱫᱷᱟᱹᱱ ᱦᱮᱢᱵᱨᱚᱢ, ᱥᱚᱨᱚᱥᱚᱛᱤ ᱵᱟᱥᱠᱮ, ᱵᱟᱹᱨᱤᱭᱟᱹᱲ ᱢᱩᱨᱢᱩ ᱮᱢᱟᱱ ᱱᱚᱣᱟ ᱟᱨᱫᱟᱥ ᱥᱟᱠᱟᱢ ᱮᱢ ᱠᱟᱹᱢᱤ ᱦᱚᱨᱟ ᱨᱮ ᱥᱮᱞᱮᱫ ᱠᱚ ᱛᱟᱦᱮᱸ ᱠᱟᱱᱟ᱾ ᱡᱷᱟᱲᱠᱷᱚᱸᱰ ᱯᱚᱱᱚᱛ ᱨᱮᱱᱟᱜ ᱜᱳᱰᱰᱟ ᱡᱮᱞᱟ ᱵᱳᱣᱟᱨᱤᱡᱳᱨ ᱛᱷᱟᱱᱟ ᱢᱚᱦᱩᱣᱟ ᱴᱚᱞᱟ ᱪᱚᱠ ᱨᱟᱡᱽᱵᱟᱸᱫᱷ ᱥᱩᱨ ᱵᱟᱥ ᱜᱟᱹᱰᱤ ᱛᱮ ᱢᱚᱴᱚᱨ ᱥᱟᱭᱠᱮᱞ ᱪᱟᱞᱟᱜ ᱢᱤᱫ ᱦᱚᱲ ᱠᱚ ᱛᱟᱹᱠᱤᱡ ᱟᱠᱟᱫᱮᱭᱟ᱾ ᱵᱟᱰᱟᱭ ᱟᱠᱟᱱᱟ ᱩᱱᱤᱭᱟᱜ ᱦᱟᱞᱚᱛ ᱟᱹᱰᱤ ᱜᱮ ᱵᱟᱹᱲᱤᱡ ᱜᱮᱭᱟ ᱢᱮᱱᱛᱮ᱾ ᱜᱩᱡᱩᱜ ᱥᱚᱸᱜᱮ ᱛᱮ ᱞᱟᱹᱲᱦᱟᱹᱭ ᱠᱟᱱᱟ᱾ ᱥᱟᱫᱷᱟᱨᱚᱱ ᱦᱚᱲᱟᱜ ᱫᱟᱞ ᱠᱷᱚᱱ ᱵᱟᱧᱪᱟᱜ ᱞᱟᱹᱜᱤᱫ ᱵᱳᱣᱟᱨᱤᱡᱳᱨ ᱛᱷᱟᱱᱟ ᱟᱹᱛᱠᱤᱨ ᱠᱮᱫᱟ ᱚᱱᱟ ᱵᱟᱥ ᱜᱟᱹᱰᱤ᱾ ᱛᱚᱵᱮ ᱱᱤᱛ ᱦᱟᱹᱵᱤᱡ ᱛᱮ ᱴᱷᱤᱠᱟᱹ ᱞᱮᱠᱟᱛᱮ ᱵᱟᱝ ᱵᱟᱰᱟᱭ ᱟᱠᱟᱱᱟ ᱚᱠᱚᱭᱟᱜ ᱫᱳᱥ ᱠᱟᱱᱟ᱾ ᱚᱱᱟ ᱮᱞᱟᱠᱟ ᱨᱮᱱ ᱠᱚ ᱞᱟᱹᱭᱮᱫ ᱠᱟᱱᱟ, ᱡᱷᱚᱛᱚ ᱜᱟᱹᱰᱤ ᱜᱮ ᱟᱹᱰᱤ ᱵᱟᱹᱲᱤᱡ ᱠᱚ ᱞᱟᱜᱟᱭᱟ, ᱥᱟᱭᱠᱮᱞ, ᱢᱚᱴᱚᱨ ᱥᱟᱭᱠᱮᱞ ᱮᱠᱟᱞ ᱪᱮᱫ ᱦᱚᱸ ᱵᱟᱝ ᱠᱚ ᱢᱚᱱᱮᱭᱟᱜᱼᱟ᱾ ᱱᱤᱛ ᱵᱟᱵᱩᱞᱟᱞ ᱢᱩᱨᱢᱩᱣᱟᱜ ᱜᱷᱟᱨᱚᱸᱡᱽ ᱨᱮᱱ ᱠᱚᱣᱟᱜ ᱢᱮᱱ ᱫᱚ, ᱛᱤᱱ ᱦᱟᱹᱵᱤᱡ ᱵᱟᱭ ᱵᱮᱥ ᱟᱠᱟᱱ, ᱩᱱᱤᱭᱟᱜ ᱯᱩᱨᱟᱹᱯᱩᱨᱤ ᱠᱷᱚᱨᱚᱪ ᱮᱢ ᱪᱟᱞᱟᱣ ᱦᱩᱭᱩᱜ ᱛᱟᱭᱟ ᱜᱟᱹᱰᱤ ᱢᱟᱹᱞᱤᱠ᱾ ᱟᱨ ᱪᱮᱫ ᱠᱚ ᱞᱟᱹᱭ ᱮᱫᱟ ᱜᱷᱳᱞ ᱟᱠᱟᱱ ᱜᱷᱟᱨᱚᱸᱡᱽ ᱨᱮᱱ, ᱟᱸᱡᱚᱢ ᱞᱮᱜᱮ᱾ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ ᱪᱮᱫ ᱠᱟᱱᱟ ᱧᱩᱛᱩᱢ? ᱚᱠᱚᱭ? ᱟᱢᱟᱜ? ᱤᱧ ᱠᱟᱥᱨᱟᱭ ᱢᱩᱨᱢᱩ᱾ ᱟᱪᱪᱷᱟ, ᱡᱮ ᱮᱠᱥᱤᱰᱮᱱᱴ ᱮᱱᱟ, ᱩᱱᱤ ᱫᱚ ᱚᱠᱚᱭ ᱛᱟᱦᱮᱸ ᱞᱮᱱ ᱛᱟᱢᱟ? ᱤᱧ ᱠᱟᱠᱟ᱾ ᱟᱢ? ᱠᱟᱠᱟ᱾ ᱠᱟᱠᱟᱭ ᱛᱟᱦᱮᱸ ᱞᱮᱱᱟ᱾ ᱟᱫᱚ ᱪᱮᱠᱟ ᱞᱮᱠᱟᱛᱮ ᱮᱠᱥᱤᱰᱮᱱᱴ ᱮᱱᱟ? ᱮᱠᱥᱤᱰᱮᱱᱴ ᱮᱱᱟ, ᱢᱚᱴᱚᱨ ᱥᱟᱭᱠᱮᱞ ᱪᱟᱞᱟᱜ ᱠᱟᱱ ᱛᱟᱦᱮᱸᱫ ᱢᱟᱛᱠᱚᱢ ᱴᱚᱞᱟ᱾ ᱦᱮᱸ᱾ ᱟᱫᱚ ᱚᱱᱟᱛᱮ ᱩᱱᱤ ᱢᱟᱛᱠᱚᱢ ᱴᱚᱞᱟ ᱪᱟᱞᱟᱜ ᱠᱟᱱ ᱛᱟᱦᱮᱸᱫ, ᱵᱟᱱᱟᱨ ᱫᱩᱲᱩᱵ ᱨᱮᱠᱤᱱ ᱛᱟᱦᱮᱸ ᱠᱟᱱᱟ᱾ ᱦᱮᱸ᱾ ᱟᱹᱠᱤᱱ ᱪᱟᱞᱟᱜ ᱠᱟᱱ ᱛᱟᱦᱮᱸᱫ, ᱵᱚᱥ ᱵᱟᱞᱟ ᱦᱟᱱᱛᱮ ᱯᱚᱪᱷᱤᱢ ᱠᱷᱚᱱ ᱦᱤᱡᱩᱜ ᱠᱟᱱ ᱛᱟᱦᱮᱸᱫ᱾ ᱦᱮᱸ᱾ ᱚᱱᱟᱛᱮ ᱮᱠᱥᱤᱰᱮᱱᱴ ᱵᱟᱥ? ᱦᱮᱸ᱾ ᱵᱟᱥ ᱛᱮ ᱮᱠᱥᱤᱰᱮᱱᱴ ᱠᱮᱫᱮᱭᱟᱭ᱾ ᱟᱨ ᱚᱱᱟ ᱵᱟᱥ ᱯᱮ ᱥᱟᱵ ᱠᱮᱫᱟ? ᱵᱟᱝ ᱥᱟᱵ ᱠᱟᱱᱟ, ᱥᱟᱶᱛᱮ ᱪᱟᱞᱟᱣ ᱠᱟᱱᱟ᱾ ᱛᱷᱟᱱᱟ ᱛᱮ ᱤᱫᱤ ᱠᱮᱫᱟ, ᱞᱟᱜᱟ ᱠᱮᱫᱟᱭ? ᱥᱟᱥᱟᱵ ᱵᱟᱞᱟ ᱠᱚᱫᱚ ᱚᱱᱟ ᱢᱚᱴᱚᱨ ᱥᱟᱭᱠᱮᱞ᱾ ᱟᱨ ᱡᱮ ᱩᱱᱤ ᱮᱠᱥᱤᱰᱮᱱᱴ, ᱩᱱᱤᱭᱟᱜ ᱪᱮᱫ ᱞᱮᱠᱟ ᱦᱟᱞᱚᱛ ᱱᱤᱛᱚᱝ? ᱜᱟᱢᱵᱷᱤᱨ ᱜᱮᱛᱟᱭᱟ᱾ ᱟᱹᱰᱤ ᱜᱟᱢᱵᱷᱤᱨ ᱜᱮᱭᱟ᱾ ᱟᱪᱪᱷᱟ, ᱱᱤᱛᱚᱝ ᱜᱟᱢᱵᱷᱤᱨ ᱢᱟ ᱦᱩᱭᱱᱟ, ᱟᱨᱦᱚᱸ ᱛᱷᱟᱱᱟ ᱛᱮ ᱜᱟᱹᱰᱤ ᱪᱟᱞᱟᱣ ᱮᱱᱟ, ᱟᱨᱦᱚᱸ ᱡᱮ ᱪᱮᱫ ᱛᱮ ᱛᱟᱦᱚᱞᱮ, ᱢᱚᱴᱚᱨ ᱥᱟᱭᱠᱮᱞ ᱛᱮ? ᱢᱚᱴᱚᱨ ᱥᱟᱭᱠᱮᱞ᱾ ᱚᱱᱟ ᱦᱚᱸᱠᱚ ᱤᱫᱤ ᱠᱮᱫᱟ ᱛᱷᱟᱱᱟ ᱛᱮᱜᱮ? ᱛᱷᱟᱱᱟ ᱛᱮᱜᱮ᱾ ᱟᱫᱚ ᱱᱤᱛᱚᱝ ᱚᱱᱟ ᱨᱮᱱᱟᱜ ᱪᱮᱫ ᱯᱮ ᱢᱮᱱᱫᱟ? ᱢᱮᱱᱫᱟᱞᱮ ᱵᱷᱟᱨᱯᱟᱭ ᱥᱮ ᱪᱮᱫ? ᱩᱱᱤ ᱴᱷᱤᱠᱚᱜᱼᱟ ᱵᱚᱞᱮ, ᱟᱨ ᱩᱱᱤᱭᱟᱜ ᱮᱱᱛᱮᱫ ᱱᱤᱛᱚᱜ ᱠᱷᱚᱨᱪᱟ ᱵᱚᱨᱪᱟ ᱮᱢᱚᱜ ᱦᱩᱭᱩᱜᱼᱟ ᱵᱚᱞᱮ᱾ ᱠᱷᱚᱨᱪᱟ ᱵᱚᱨᱪᱟ? ᱟᱪᱪᱷᱟ᱾ ᱪᱮᱫ ᱧᱩᱛᱩᱢ ᱛᱟᱦᱮᱸ ᱞᱮᱱ ᱛᱟᱭᱟ ᱩᱱᱤ ᱡᱮ ᱮᱠᱥᱤᱰᱮᱱᱴ ᱠᱮᱫᱮ ᱠᱚ? ᱵᱟᱵᱩᱞᱟᱞ᱾ ᱵᱟᱵᱩᱞᱟᱞ᱾ ᱱᱤᱛᱚᱝ ᱚᱠᱟ ᱛᱮᱠᱚ ᱤᱫᱤ ᱠᱮᱫᱮᱭᱟ? ᱚᱠᱚᱭ ᱠᱚ ᱤᱫᱤ ᱠᱮᱫᱟ? ᱢᱮᱦᱮᱨ ᱠᱚ ᱤᱫᱤ ᱠᱮᱫᱟ? ᱢᱮᱦᱮᱨ ᱢᱟ᱾ ᱢᱮᱦᱮᱨ ᱢᱟ ᱛᱮ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾